ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱵᱤᱡᱚᱭ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱵᱤᱡᱚᱭ ᱦᱮᱢᱵᱽᱨᱚᱢ᱾ ᱥᱮᱨ ᱯᱤᱭᱚ ᱥᱤᱠᱟᱹᱨ ᱯᱤᱭᱚ ᱢᱟᱞᱟᱠᱟᱨ ᱫᱮᱥ ᱯᱤᱭᱚ ᱞᱤᱞᱟᱹ ᱢᱮᱱᱮᱫᱟ ᱜᱚᱭ, ᱢᱟᱞᱟᱠᱟᱨ ᱫᱮᱥ ᱯᱤᱭᱚ ᱞᱤᱞᱟᱹ ᱢᱮᱱᱮᱫᱟ᱾ ᱥᱮᱨ ᱯᱤᱭᱚ ᱥᱤᱠᱟᱹᱨ ᱯᱤᱭᱚ᱾ ᱵᱤᱡᱚᱭ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱵᱤᱡᱚᱭ ᱦᱮᱢᱵᱨᱚᱢ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱠᱚᱨᱩᱱ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱥᱚᱨᱱᱚᱢᱚᱭᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱡᱚᱢ ᱦᱮᱣᱟ ᱟᱨ ᱨᱳᱜᱽ ᱟᱡᱟᱨ ᱴᱮᱠᱟᱣ ᱫᱟᱨᱟᱢ, ᱱᱚᱣᱟ ᱥᱟᱛᱟᱢ ᱵᱟᱵᱚᱛ ᱛᱮ ᱛᱷᱩᱛᱤ᱾ ᱛᱷᱩᱛᱤᱭᱟᱭ ᱯᱟᱨᱢᱩᱨᱛᱤ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱠᱮᱱᱫᱨᱚ ᱥᱚᱨᱠᱟᱨ ᱫᱚ ᱫᱟᱨᱟᱠᱟᱱ ᱫᱤᱱ ᱨᱮᱱᱟᱜ ᱠᱷᱟᱸᱜᱚᱲ ᱪᱟᱵᱟ ᱢᱮᱴᱟᱣ ᱫᱤᱥᱟᱹ ᱫᱤᱥᱚᱢ ᱨᱮᱭᱟᱜ ᱥᱮᱪᱮᱫ ᱵᱮᱵᱚᱥᱛᱷᱟᱭ ᱱᱟᱦᱟᱜ ᱜᱚᱲᱦᱚᱱᱮᱫᱼᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱼᱟ᱾ ᱱᱟᱣᱟ ᱫᱤᱞᱞᱤ ᱨᱮᱭᱟᱜ ᱵᱷᱟᱨᱚᱛ ᱢᱚᱱᱰᱚᱯᱚᱢ ᱨᱮ ᱦᱮᱱᱟᱜ ᱡᱩᱜᱚᱢ ᱠᱚᱱᱠᱞᱮᱵᱽ ᱨᱮ ᱞᱮᱠᱪᱟᱨ ᱚᱠᱛᱮ ᱩᱱᱤ ᱫᱚ ᱱᱚᱣᱟᱭ ᱢᱮᱱ ᱟᱠᱟᱫᱼᱟ᱾ ᱡᱟᱦᱟᱱ ᱫᱤᱥᱚᱢ ᱨᱮᱭᱟᱜ ᱟᱹᱠᱷᱤᱨ ᱜᱮ ᱡᱩᱣᱟᱹᱱ ᱜᱟᱛᱟᱠ ᱪᱮᱛᱟᱱ ᱨᱮᱜᱮ ᱴᱮᱦᱟᱰ ᱦᱮᱱᱟᱜᱼᱟ ᱢᱮᱱᱛᱮ ᱦᱚᱸ ᱢᱟᱱᱚᱛᱟᱱ ᱢᱳᱫᱤ ᱢᱮᱱ ᱛᱚᱨᱟ ᱠᱮᱫᱼᱟ᱾ ᱯᱚᱦᱮᱞᱜᱟᱸᱣ ᱡᱚᱝᱜᱤ ᱦᱟᱢᱞᱟ ᱤᱫᱤ ᱠᱟᱛᱮ ᱠᱚᱝᱜᱨᱮᱥ ᱥᱚᱝᱥᱚᱫ ᱢᱮᱱᱮᱠ ᱫᱚᱨᱵᱟᱨ ᱨᱮ ᱡᱟᱦᱟᱸ ᱧᱩᱢᱟᱱᱟᱜ ᱫᱩᱯᱲᱩᱵ ᱰᱟᱠᱮ ᱫᱟᱹᱵᱤ ᱟᱠᱟᱫᱼᱟ, ᱵᱤᱡᱮᱯᱤ ᱫᱚ ᱚᱱᱟ ᱟᱹᱰᱤ ᱟᱸᱴᱮ ᱥᱚᱜ ᱥᱮᱴᱮᱡ ᱟᱠᱟᱫᱼᱟ᱾ ᱫᱚᱞ ᱨᱮᱱ ᱢᱩᱠᱷᱤᱭᱟᱹ ᱥᱟᱦᱡᱟᱫ ᱯᱩᱱᱟᱣᱟᱞᱟ ᱛᱮᱦᱮᱧ ᱱᱟᱣᱟ ᱫᱤᱞᱞᱤ ᱨᱮ ᱠᱷᱚᱵᱚᱨᱤᱭᱟᱹ ᱠᱚᱭ ᱢᱮᱛᱟᱫ ᱠᱚᱣᱟ, ᱠᱚᱝᱜᱨᱮᱥ ᱥᱚᱵᱷᱟᱯᱚᱛᱤ ᱢᱚᱞᱞᱤᱠᱟᱨᱡᱩᱱ ᱠᱷᱟᱲᱜᱮᱭᱟᱜ ᱞᱟᱹᱠᱛᱤ ᱠᱟᱱᱟ ᱫᱚᱞᱟᱜ ᱡᱩᱢᱤᱫ ᱵᱟᱠᱛᱚ ᱞᱟᱦᱟᱛᱮ ᱯᱩᱥᱴᱟᱹᱣ ᱠᱟᱜ᱾ ᱵᱷᱟᱨᱚᱛ ᱫᱚ ᱫᱮᱥ ᱢᱟᱦᱟᱞ ᱢᱮᱱᱮᱠ ᱨᱟᱥᱴᱨᱚ ᱥᱚᱝᱜᱷᱚ ᱨᱮ ᱯᱚᱦᱮᱞᱜᱟᱸᱣ ᱨᱮ ᱦᱩᱭ ᱟᱠᱟᱱ ᱥᱟᱱᱛᱨᱟᱥᱤ ᱦᱟᱢᱞᱟ ᱤᱫᱤ ᱠᱟᱛᱮ ᱟᱹᱰᱤ ᱡᱳᱨ ᱛᱮ ᱨᱚᱲ ᱟᱠᱟᱫᱼᱟ᱾ ᱥᱟᱶᱛᱮ ᱥᱟᱱᱛᱨᱟᱥᱤ ᱠᱚ ᱴᱨᱮᱱᱤᱝ ᱟᱨ ᱠᱟᱹᱣᱰᱤ ᱜᱚᱲᱚ ᱥᱚᱦᱚᱫ ᱥᱟᱛᱟᱢ ᱱᱤᱭᱟᱹ ᱢᱤᱫ ᱡᱚᱱᱟ ᱯᱟᱠᱤᱥᱛᱟᱱᱤ ᱢᱚᱱᱛᱨᱤᱭᱟᱜ ᱦᱮᱸᱥᱟᱭ ᱮᱢᱚᱜ ᱠᱟᱛᱷᱟ ᱦᱚᱸᱭ ᱥᱟᱢᱟᱝ ᱟᱠᱟᱫᱼᱟ᱾ ᱨᱟᱥᱴᱨᱚ ᱥᱚᱝᱜᱷᱚ ᱨᱮ ᱵᱷᱟᱨᱚᱛ ᱨᱮᱱ ᱡᱚᱜᱽ ᱛᱷᱟᱭᱤ ᱢᱟᱨᱛᱮ ᱡᱳᱡᱚᱱᱟ ᱯᱮᱴᱮᱞ ᱯᱟᱠᱤᱥᱛᱟᱱ ᱨᱮᱱ ᱫᱩᱜ ᱫᱟᱨᱟᱢ ᱢᱚᱱᱛᱨᱤ ᱠᱷᱟᱡᱟ ᱟᱥᱤᱯᱷᱟᱜ ᱦᱟᱞᱮᱱᱟᱜ ᱴᱮᱞᱤᱵᱷᱤᱥᱚᱱ ᱥᱟᱶ ᱠᱩᱯᱩᱞᱤ ᱨᱚᱯᱚᱲ ᱠᱟᱛᱷᱟ ᱥᱟᱵ ᱨᱟᱠᱟᱵ ᱠᱟᱛᱮ ᱱᱚᱣᱟᱭ ᱢᱮᱱ ᱟᱠᱟᱫᱼᱟ᱾ ᱯᱚᱱᱚᱛ ᱨᱮ ᱱᱚᱣᱟ ᱥᱮᱨᱢᱟ ᱨᱮᱭᱟᱜ ᱩᱪᱪᱚ ᱢᱟᱫᱽᱫᱷᱚᱢᱤᱠ ᱵᱤᱱᱤᱰ ᱨᱮᱱᱟᱜ ᱚᱨᱡᱚ ᱫᱟᱨᱟᱠᱟᱱ ᱢᱮ ᱪᱟᱸᱫᱚ 7 ᱢᱟᱹᱦᱤᱛ ᱥᱚᱫᱚᱨᱚᱜᱼᱟ᱾ ᱤᱱ ᱦᱤᱞᱳᱜ ᱵᱮᱲᱟ 12 ᱴᱟᱲᱟᱝ ᱚᱠᱛᱮ ᱵᱤᱫᱽᱫᱟᱥᱟᱜᱚᱨ ᱵᱷᱚᱵᱚᱱ ᱨᱮ ᱩᱪᱪᱚ ᱢᱟᱫᱽᱫᱷᱚᱢᱤᱠ ᱥᱤᱠᱠᱷᱟ ᱥᱚᱝᱥᱚᱫ ᱨᱮᱱ ᱥᱚᱵᱷᱟᱯᱚᱛᱤ ᱪᱤᱨᱚᱱᱡᱤᱵᱽ ᱵᱷᱚᱴᱴᱟᱪᱟᱨᱡᱚ ᱠᱷᱚᱵᱚᱨᱤᱭᱟᱹ ᱠᱚ ᱥᱟᱢᱟᱝ ᱨᱮ ᱚᱨᱡᱚᱭ ᱥᱚᱫᱚᱨᱟ᱾ ᱵᱤᱱᱤᱰᱤᱭᱟᱹ ᱠᱚᱫᱚ ᱵᱮᱲᱟ 2 ᱴᱟᱲᱟᱝ ᱠᱷᱚᱱ ᱴᱷᱟᱲᱚ ᱜᱚᱴᱟ ᱣᱮᱵᱥᱟᱭᱤᱴ ᱟᱨ ᱢᱳᱵᱟᱭᱤᱞ ᱮᱯ ᱨᱮ ᱚᱨᱡᱚ ᱧᱮᱞ ᱥᱟᱶᱛᱮ ᱰᱟᱣᱩᱱᱞᱳᱰ ᱫᱟᱲᱮᱭᱟᱜᱼᱟ᱾ ᱫᱚᱥᱟᱨ ᱦᱤᱞᱳᱜ, ᱢᱮᱱᱫᱚ 8 ᱢᱮ ᱠᱷᱚᱱ ᱵᱤᱱᱤᱰᱤᱭᱟᱹ ᱠᱚᱫᱚ ᱥᱠᱩᱞ ᱠᱷᱚᱱ ᱜᱮ ᱢᱟᱨᱠᱥᱤᱴ ᱟᱨ ᱥᱟᱨᱴᱤᱯᱷᱤᱠᱮᱴ ᱠᱚ ᱧᱟᱢᱟ᱾ ᱵᱮᱼᱟᱹᱱ ᱦᱚᱨᱟᱛᱮ ᱯᱟᱹᱴᱩᱵ ᱵᱚᱞᱚᱱ ᱡᱟᱸᱜᱮ ᱫᱟᱨᱟᱢ ᱫᱤᱥᱟᱹ ᱯᱚᱪᱷᱤᱢ ᱵᱟᱝᱞᱟ ᱨᱮᱭᱟᱜ ᱵᱟᱱᱟᱨ 24 ᱯᱚᱨᱜᱚᱱᱟ ᱨᱮ ᱦᱮᱱᱟᱜ ᱥᱩᱱᱫᱚᱨᱵᱚᱱ ᱮᱞᱟᱠᱟ ᱨᱮ 150 ᱠᱤᱞᱳᱢᱤᱴᱟᱨ ᱡᱮᱞᱮᱧ ᱥᱟᱹᱢᱩᱫ ᱡᱟᱯᱟᱜ ᱥᱤᱢᱟᱹ ᱱᱟᱠᱷᱟ ᱵᱚᱨᱟᱵᱚᱨ ᱫᱩᱜ ᱫᱟᱨᱟᱢ ᱵᱮᱵᱚᱥᱛᱷᱟ ᱡᱳᱨᱫᱟᱨ ᱟᱠᱟᱱᱟ᱾ ᱠᱮᱱᱫᱨᱚ ᱟᱨ ᱯᱚᱱᱚᱛ ᱜᱚᱸᱭᱫᱟ ᱜᱟᱶᱛᱟ ᱫᱚᱠᱷᱤᱱ 24 ᱯᱚᱨᱜᱚᱱᱟ ᱥᱟᱹᱢᱩᱫ ᱡᱟᱯᱟᱜ ᱢᱤᱫᱴᱟᱝ ᱟᱛᱳ ᱠᱷᱚᱱ ᱛᱤᱨᱞᱟᱹ ᱟᱨ ᱜᱤᱫᱽᱨᱟᱹ ᱥᱟᱶᱛᱮ 24 ᱡᱚᱱᱟ ᱵᱟᱝᱞᱟᱫᱮᱥᱤ ᱮᱨᱮᱥᱴ ᱛᱟᱭᱚᱢ ᱱᱚᱣᱟ ᱠᱟᱹᱢᱤᱦᱚᱨᱟ ᱫᱚ ᱟᱨᱦᱚᱸ ᱡᱳᱨᱫᱟᱨ ᱟᱠᱟᱱᱟ᱾ ᱵᱷᱟᱨᱚᱛᱤᱭᱚ ᱨᱤᱡᱟᱨᱵᱷ ᱵᱮᱝᱠ, RBI, Kolkata ᱪᱟᱸᱜᱟ ᱨᱮᱭᱟᱜ ᱨᱤᱡᱟᱨᱵᱷ ᱵᱮᱝᱠ, SC, ST ᱟᱨ ᱵᱩᱫᱽᱫᱷᱤᱥᱴ ᱮᱢᱯᱞᱚᱭᱤᱡ ᱮᱥᱳᱥᱤᱭᱮᱥᱚᱱ ᱦᱚᱛᱮᱛᱮ ᱠᱳᱞᱠᱟᱛᱟ ᱨᱤᱡᱟᱨᱵᱷ ᱵᱮᱝᱠ ᱨᱮᱭᱟᱜ ᱵᱮᱝᱠᱤᱝ ᱦᱚᱞ ᱨᱮ ᱛᱮᱦᱮᱧ ᱵᱟᱵᱟ ᱥᱟᱦᱮᱵᱽ ᱰᱚᱠᱴᱚᱨ ᱵᱷᱤᱢᱨᱟᱣ ᱨᱟᱢᱡᱤ ᱟᱢᱵᱮᱫᱠᱟᱨᱟᱜ 134 ᱟᱱᱟᱜ ᱡᱟᱱᱟᱢ ᱵᱟᱪᱷᱨᱤ ᱟᱹᱰᱤ ᱵᱷᱟᱹᱨᱤ ᱵᱷᱚᱨᱚᱢ ᱟᱨ ᱱᱟᱱᱟ ᱦᱩᱱᱟᱹᱨ ᱥᱟᱯᱲᱟᱣ ᱟᱠᱷᱲᱟ ᱛᱟᱞᱟ ᱛᱮᱠᱚ ᱢᱟᱱᱟᱣᱮᱫᱼᱟ᱾ ᱮᱥᱳᱥᱤᱭᱮᱥᱚᱱ ᱨᱮᱱ ᱥᱚᱦᱮᱫ ᱠᱚᱣᱟᱜ ᱩᱱᱩᱰᱷᱟᱹᱣ ᱥᱮᱨᱮᱧ ᱛᱟᱭᱚᱢ ᱢᱟᱱᱚᱛᱟᱱ R Kesavan, Regional Director, West Bengal and Andaman and Nicobar Islands, RBI Kolkata, ᱟᱠᱷᱲᱟ ᱩᱰᱷᱟᱹᱣ ᱥᱟᱶᱛᱮ ᱵᱟᱵᱟ ᱥᱟᱦᱮᱵᱽ ᱰᱚᱠᱴᱚᱨ ᱟᱢᱵᱮᱫᱠᱚᱨ ᱤᱫᱤ ᱠᱟᱛᱮ ᱟᱹᱰᱤ ᱜᱚᱱᱚᱝᱟᱱ ᱠᱟᱛᱷᱟ ᱠᱚᱭ ᱞᱟᱹᱭ ᱥᱚᱫᱚᱨ ᱠᱮᱫᱼᱟ᱾ ᱥᱟᱯᱲᱟᱣ ᱟᱠᱷᱲᱟ ᱨᱮ ᱱᱮᱣᱛᱟ ᱯᱮᱲᱟ ᱰᱚᱠᱴᱚᱨ ᱥᱩᱵᱷᱚᱡᱤᱛ ᱱᱚᱥᱠᱚᱨ, Assistant Professor, Jadavpur University, Department of International Relationship, ᱟᱡᱟᱜ ᱞᱮᱠᱪᱟᱨ ᱨᱮ ᱛᱟᱭᱚᱢ ᱟᱠᱟᱱ ᱜᱟᱛᱟᱠ ᱨᱮᱱ ᱢᱟᱱᱣᱟ ᱠᱚᱣᱟᱜ ᱫᱩᱠ ᱟᱨ ᱦᱟᱨᱠᱮᱛ ᱥᱟᱥᱮᱛ ᱠᱟᱛᱷᱟ ᱠᱚᱭ ᱥᱟᱵ ᱨᱟᱠᱟᱵ ᱠᱮᱫᱼᱟ᱾ ᱥᱟᱯᱲᱟᱣ ᱟᱠᱷᱲᱟ ᱨᱮ ᱢᱟᱱᱚᱛᱟᱱ ᱤᱱᱫᱨᱚᱡᱤᱛ ᱢᱚᱭᱛᱨᱚ, ᱯᱟᱨᱥᱮᱛ, ᱢᱟᱱᱚᱛᱟᱱ ᱜᱳᱵᱤᱱᱫᱚ ᱯᱨᱚᱥᱟᱫᱽ ᱦᱮᱢᱵᱨᱚᱢ, ᱢᱟᱨᱮᱱ ᱥᱩᱛᱨᱮᱛ, ᱢᱟᱱᱚᱛᱟᱱ ᱚᱨᱩᱯ ᱥᱚᱨᱫᱟᱨ, ᱥᱩᱛᱨᱮᱛ, ᱥᱟᱶᱛᱮ ᱟᱭᱢᱟ ᱧᱩᱢ ᱩᱨᱩᱢ ᱜᱚᱢᱠᱮ, ᱦᱟᱞᱮᱱ ᱟᱨ ᱟᱭᱢᱟ ᱡᱤᱨᱟᱹᱱ ᱠᱟᱹᱢᱤᱭᱟᱹ ᱠᱚᱦᱚᱸ ᱟᱠᱷᱲᱟ ᱨᱮ ᱥᱮᱴᱮᱨ ᱦᱮᱱᱟᱜ ᱠᱚᱣᱟ᱾ ᱠᱟᱞᱪᱟᱨᱟᱞ ᱯᱨᱳᱜᱨᱟᱢ ᱨᱮᱫᱚ ᱰᱚᱠᱴᱚᱨ ᱯᱨᱚᱫᱤᱯ ᱥᱚᱨᱫᱟᱨ ᱩᱫᱩᱜ ᱫᱤᱥᱟᱹ ᱯᱟᱯᱮᱴ ᱥᱳ ᱥᱟᱯᱲᱟᱣ ᱟᱠᱟᱫᱼᱟ᱾ ᱟᱞᱤᱯᱩᱨ ᱟᱵᱚᱦᱟᱣᱟ ᱫᱚᱯᱛᱚᱨ ᱫᱚ ᱯᱚᱱᱚᱛ ᱨᱮᱭᱟᱜ ᱡᱩᱫᱟᱹ ᱡᱩᱫᱟᱹ ᱡᱮᱞᱟ ᱨᱮ ᱛᱮᱦᱮᱧ ᱦᱚᱸ ᱜᱷᱟᱱᱮ ᱡᱷᱤᱲᱤᱠ, ᱜᱷᱟᱱᱮ ᱡᱷᱚᱢᱚᱨ ᱡᱟᱹᱲᱤ ᱨᱮᱭᱟᱜ ᱟᱜᱟᱢ ᱟᱵᱷᱟᱥ ᱮ ᱮᱢ ᱟᱠᱟᱫᱼᱟ᱾ ᱚᱱᱟ ᱥᱟᱶᱛᱮ ᱯᱚᱪᱷᱤᱢ ᱵᱟᱝᱞᱟ ᱟᱨ ᱩᱲᱤᱥᱥᱟ ᱥᱟᱹᱢᱩᱫ ᱡᱟᱯᱟᱜ ᱮᱞᱟᱠᱟ ᱨᱮ ᱜᱷᱚᱱᱴᱟ ᱯᱤᱪᱷᱤ 40 ᱠᱷᱚᱱ 50 ᱠᱤᱞᱳᱢᱤᱴᱟᱨ ᱡᱳᱨᱛᱮ ᱦᱟᱫᱟᱨ ᱮ ᱦᱚᱭᱟ ᱢᱮᱱᱛᱮ ᱵᱟᱲᱟᱭ ᱟᱠᱟᱱᱟ᱾ ᱥᱟᱹᱢᱩᱫ ᱫᱟᱜ ᱟᱹᱰᱤ ᱡᱳᱨ ᱪᱷᱟᱹᱯᱞᱟᱹᱣᱜᱼᱟ, ᱚᱱᱟᱛᱮ ᱦᱟᱹᱠᱩ ᱡᱩᱵᱤᱭᱟᱹ ᱠᱚ ᱥᱟᱹᱢᱩᱫ ᱨᱮ ᱦᱟᱹᱠᱩ ᱥᱟᱵ ᱥᱮᱱᱚᱜ ᱢᱟᱱᱟ ᱟᱠᱟᱫ ᱠᱚᱣᱟ᱾ ᱦᱚᱞᱟ ᱛᱟᱨᱟᱥᱤᱧ ᱠᱷᱚᱱ ᱜᱮ ᱠᱳᱞᱠᱟᱛᱟ ᱥᱟᱶᱛᱮ ᱡᱩᱫᱟᱹ ᱡᱩᱫᱟᱹ ᱡᱮᱞᱟ ᱨᱮ ᱢᱟᱹᱡᱷᱟᱹᱨᱤ ᱧᱚᱜ ᱫᱟᱜ ᱡᱟᱹᱲᱤ ᱥᱟᱶᱛᱮ ᱦᱟᱫᱟᱨ ᱦᱚᱭ ᱨᱮᱱᱟᱜ ᱠᱷᱚᱵᱚᱨ ᱧᱟᱢ ᱟᱠᱟᱱᱟ᱾ ᱱᱚᱣᱟ ᱫᱟᱨᱟᱭ ᱛᱮ ᱞᱚᱞᱚ ᱥᱤᱛᱩᱝ ᱠᱷᱚᱱ ᱱᱟᱥᱮ ᱨᱤᱦᱟᱹᱭ ᱧᱟᱢ ᱟᱠᱟᱱᱟ᱾ ᱮᱞᱟᱝ ᱡᱚᱠᱷᱟ ᱦᱚᱸ ᱟᱹᱰᱤ ᱛᱮᱫ ᱠᱚᱢ ᱟᱠᱟᱱᱟ᱾ ᱫᱟᱨᱟᱠᱟᱱ ᱛᱤᱱᱤᱱ ᱫᱤᱱ ᱯᱚᱱᱚᱛ ᱨᱮᱭᱟᱜ ᱡᱷᱚᱛᱚᱢ ᱡᱟᱭᱜᱟ ᱨᱮᱜᱮ ᱦᱟᱫᱟᱨ ᱦᱚᱭ ᱥᱟᱶᱛᱮ ᱡᱷᱚᱢᱚᱨ ᱡᱟᱹᱲᱤ ᱨᱮᱭᱟᱜ ᱟᱸᱥ ᱦᱮᱱᱟᱜᱼᱟ ᱢᱮᱱᱛᱮ ᱟᱞᱤᱯᱩᱨ ᱟᱵᱚᱦᱟᱣᱟ ᱫᱚᱯᱛᱚᱨ ᱨᱮᱱ ᱢᱟᱦᱟᱜᱟᱹᱞᱤᱢ ᱰᱚᱠᱴᱚᱨ ᱦᱟᱵᱤᱵᱩᱨ ᱨᱚᱦᱢᱟᱱ ᱵᱤᱥᱥᱟᱥ ᱮ ᱢᱮᱱ ᱟᱠᱟᱫᱼᱟ᱾ IPL cricket ᱨᱮ ᱛᱮᱦᱮᱧ ᱠᱳᱞᱠᱟᱛᱟ ᱱᱟᱭᱤᱴ ᱨᱟᱭᱰᱟᱨᱥ ᱟᱨ ᱫᱤᱞᱞᱤ ᱠᱮᱯᱤᱴᱟᱞᱥ ᱠᱤᱱ ᱥᱟᱢᱟᱝ ᱫᱟᱯᱨᱟᱢᱚᱜᱼᱟ᱾ ᱫᱤᱞᱞᱤ ᱨᱮᱭᱟᱜ ᱚᱨᱩᱱ ᱡᱮᱴᱞᱤ ᱥᱴᱮᱰᱤᱭᱟᱢ ᱨᱮ ᱠᱷᱮᱞᱚᱸᱰ ᱫᱚ ᱮᱦᱚᱵᱚᱜᱼᱟ ᱱᱤᱛ ᱥᱤᱸᱜᱟᱹᱲ 7 ᱴᱟᱲᱟᱝ 30 ᱴᱤᱲᱤᱡ ᱠᱷᱚᱱᱟᱜ᱾ ᱚᱱᱛᱮ ᱡᱚᱭᱯᱩᱨ ᱨᱮ ᱦᱚᱞᱟ ᱦᱩᱭᱮᱱ IPL match ᱨᱮ ᱨᱟᱡᱚᱥᱛᱷᱟᱱ ᱨᱚᱭᱟᱞᱥ ᱫᱚ 8 ᱩᱭᱠᱮᱴ ᱛᱮ ᱜᱩᱡᱽᱨᱟᱴ ᱴᱟᱭᱴᱟᱱᱥ ᱮ ᱯᱟᱹᱰᱩ ᱟᱠᱟᱫᱮᱭᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱥᱟᱫᱷᱩ ᱨᱟᱢᱪᱟᱸᱫᱽ ᱢᱩᱨᱢᱩᱣᱟᱜ ᱥᱚᱝᱥᱟᱨ ᱯᱷᱮᱫ ᱜᱟᱭᱟᱱ ᱢᱤᱫ ᱥᱚᱜ ᱥᱮᱴᱮᱡ᱾ ᱱᱚᱣᱟ ᱥᱟᱛᱟᱢ ᱵᱟᱵᱚᱛ ᱛᱮ ᱛᱷᱩᱛᱤ ᱛᱷᱩᱛᱤᱭᱮᱫᱟᱭ ᱥᱚᱪᱤᱱ ᱢᱟᱱᱰᱤ᱾ ᱥᱟᱫᱷᱩ ᱨᱟᱢᱪᱟᱸᱫᱽ ᱢᱩᱨᱢᱩ ᱦᱚᱛᱮᱛᱮ ᱚᱞ ᱜᱟᱵᱟᱱ ᱥᱚᱝᱥᱟᱨ ᱯᱷᱮᱫ ᱥᱮ ᱜᱟᱭᱟᱱ ᱥᱮ ᱠᱷᱮᱞᱳᱸᱰ ᱥᱮ ᱡᱟᱛᱨᱟ ᱥᱮ ᱱᱟᱴᱚᱠ ᱥᱮ ᱰᱨᱟᱢᱟ ᱫᱚ ᱢᱤᱫ ᱥᱟᱢᱟᱡᱤᱠ ᱜᱟᱭᱟᱱ ᱠᱟᱱᱟ᱾ ᱱᱚᱣᱟ ᱨᱮᱫᱚ ᱯᱟᱱᱰᱩᱞᱤᱯᱤ ᱡᱟᱦᱟᱸ ᱧᱟᱢ ᱞᱮᱱᱟ ᱥᱟᱫᱷᱩ ᱨᱟᱢᱪᱟᱸᱫᱽ ᱢᱩᱨᱢᱩ ᱩᱭᱦᱟᱹᱨ ᱵᱟᱛᱟᱱ ᱠᱟᱢᱟᱨᱵᱟᱸᱫᱤ ᱚᱯᱷᱤᱥ ᱠᱷᱚᱱᱟᱜ ᱢᱟᱱᱚᱛᱟᱱ ᱨᱟᱢᱮᱥᱣᱚᱨ ᱥᱚᱨᱮᱱ, ᱵᱟᱵᱩᱞᱟᱞ ᱢᱩᱨᱢᱩ, ᱨᱟᱢᱫᱩᱞᱟᱨ ᱢᱩᱨᱢᱩ ᱮᱢᱟᱱ ᱮᱢᱟᱱ ᱠᱚᱴᱷᱮᱱ ᱠᱷᱚᱱᱟᱜ ᱧᱟᱢ ᱠᱟᱛᱮ ᱰᱚᱠᱴᱚᱨ ᱥᱩᱦᱨᱤᱛ ᱠᱩᱢᱟᱨ ᱵᱷᱳᱣᱢᱤᱠ ᱜᱮ ᱦᱟᱹᱨᱭᱟᱹᱲ ᱥᱟᱠᱟᱢ ᱯᱚᱛᱨᱤᱠᱟ ᱨᱮ ᱩᱪᱷᱟᱹᱱ ᱛᱟᱭᱚᱢ ᱤᱝᱨᱮᱡᱤ 1982 ᱥᱟᱞ ᱨᱮ ᱯᱩᱛᱷᱤ ᱞᱮᱠᱟᱛᱮᱭ ᱥᱚᱫᱚᱨ ᱞᱮᱫᱟ᱾ ᱱᱚᱣᱟ ᱨᱮᱫᱚ ᱠᱚᱲᱟ ᱠᱚᱣᱟᱜ 43 ᱜᱚᱴᱟᱝ ᱥᱮ 43 ᱟᱨ ᱠᱩᱲᱤ ᱠᱚᱣᱟᱜ 10 ᱜᱚᱴᱟᱝ ᱥᱮ 10ᱴᱤ ᱪᱩᱨᱤᱛ ᱢᱮᱱᱟᱜᱼᱟ᱾ ᱚᱱᱟ ᱵᱟᱫ ᱠᱟᱛᱮ ᱟᱨᱦᱚᱸ ᱜᱟᱭᱟᱱ ᱯᱟᱲᱦᱟᱣ ᱞᱮᱠᱷᱟᱱ ᱟᱨᱦᱚᱸ ᱵᱟᱨ ᱯᱮ ᱜᱚᱴᱟᱝ ᱪᱩᱨᱤᱛ ᱨᱮᱱᱟᱜ ᱯᱚᱨᱚᱠ ᱧᱟᱢᱚᱜᱼᱟ᱾ ᱫᱮᱥ ᱫᱤᱥᱚᱢ, ᱟᱛᱳ ᱴᱚᱞᱟ ᱯᱟᱲᱟ ᱢᱮᱱᱫᱚ ᱡᱚᱛᱚ ᱡᱟᱭᱜᱟ ᱨᱮᱱᱟᱜ ᱡᱚᱛᱚᱢ ᱞᱮᱠᱟᱱ ᱦᱚᱲᱟᱜ ᱠᱟᱛᱷᱟ ᱵᱟᱨᱛᱟ ᱜᱟᱭᱟᱱ ᱨᱮᱱᱟᱜ ᱡᱩᱫᱟᱹ ᱡᱩᱫᱟᱹ ᱡᱚᱠᱷᱮᱡ ᱥᱮ ᱯᱞᱚᱴ ᱨᱮ ᱥᱟᱹᱫᱷᱩ ᱨᱟᱢᱪᱟᱸᱫᱽ ᱢᱩᱨᱢᱩ ᱩᱫᱩᱜ ᱟᱠᱟᱫᱟᱭ, ᱢᱮᱱᱫᱚ ᱥᱚᱝᱥᱟᱨ ᱨᱮᱱᱟᱜ ᱥᱟᱱᱟᱢ ᱯᱟᱦᱴᱟ ᱨᱮᱱᱟᱜ ᱵᱩᱜᱤ ᱵᱟᱹᱲᱤᱡ ᱟᱨ ᱪᱮᱫ ᱦᱩᱭᱩᱜ ᱞᱟᱹᱠᱛᱤ ᱠᱟᱱᱟ, ᱚᱱᱟ ᱦᱚᱸ ᱵᱩᱴᱟᱹ ᱵᱩᱴᱟᱹ ᱯᱷᱩᱴᱮᱞ ᱨᱟᱠᱟᱵ ᱟᱠᱟᱫᱟᱭ᱾ ᱟᱸᱡᱚᱢ ᱥᱮ ᱵᱟᱲᱟᱭ ᱧᱟᱢᱚᱜᱼᱟ, ᱟᱡ ᱡᱤᱣᱤᱫ ᱛᱟᱦᱮᱱ ᱚᱠᱛᱚ ᱥᱟᱦᱲᱤ ᱫᱤᱱᱚᱵᱚᱱᱫᱷᱩ ᱢᱟᱱᱰᱤᱭᱟᱜ ᱟᱹᱭᱩᱨ ᱟᱨ ᱥᱟᱹᱫᱷᱩ ᱨᱟᱢᱪᱟᱸᱫᱽ ᱢᱩᱨᱢᱩ ᱟᱡ ᱱᱤᱡᱮᱭᱟᱜ ᱠᱩᱨᱩᱢᱩᱴᱩ ᱛᱮ ᱡᱷᱟᱹᱴᱤᱲᱤᱭᱟ, ᱵᱚᱲᱚ ᱜᱚᱱᱰᱟᱯᱟᱞ, ᱪᱷᱳᱴᱳ ᱜᱚᱱᱰᱟᱯᱟᱞ, ᱥᱟᱦᱲᱤ, ᱠᱩᱲᱪᱤᱵᱩᱱᱤ, ᱫᱩᱞᱤᱭᱟᱹᱯᱟᱲᱟ ᱮᱢᱟᱱ ᱮᱢᱟᱱ ᱟᱛᱳ ᱨᱮᱱ ᱠᱚᱲᱟ ᱠᱚᱣᱟᱜ ᱡᱩᱜᱩᱫ ᱛᱮ ᱯᱳᱭᱞᱳ ᱥᱟᱦᱲᱤ ᱨᱮ ᱟᱠᱷᱲᱟ ᱠᱟᱛᱮ ᱢᱚᱧᱪᱚ ᱨᱮ ᱩᱫᱩᱜ ᱨᱮᱱᱟᱜ ᱠᱚ ᱠᱩᱨᱩᱢᱩᱴᱩ ᱞᱮᱫᱟ᱾ ᱜᱟᱭᱟᱱ ᱨᱮ ᱢᱮᱱᱟᱜ ᱵᱤᱥᱮᱥ ᱵᱤᱥᱮᱥ ᱡᱚᱠᱷᱮᱡ ᱩᱫᱩᱜ ᱨᱮᱱᱟᱜ ᱛᱚᱡᱵᱤᱡ ᱦᱚᱸ ᱞᱮᱠ ᱠᱟᱱᱟ᱾ ᱨᱟᱡᱽ ᱨᱟᱯᱟᱡᱽ, ᱢᱟᱱᱰᱤ ᱠᱤᱥᱟᱹᱲ, ᱨᱮᱸᱜᱮᱡ ᱱᱟᱪᱟᱨ ᱦᱚᱲ, ᱮᱱᱮᱡ ᱟᱠᱷᱲᱟ ᱨᱮ ᱨᱩᱥᱤᱠᱟ ᱠᱚᱲᱟ ᱠᱩᱲᱤ, ᱪᱟᱹᱥᱤᱵᱟᱹᱥᱤ ᱦᱚᱲ, ᱜᱩᱛᱤ ᱠᱟᱹᱲᱢᱤ, ᱠᱟᱹᱨᱠᱷᱟᱱᱟ ᱨᱮ ᱠᱟᱹᱢᱤ ᱦᱚᱲ, ᱵᱮᱵᱽᱥᱟᱭᱤ ᱦᱚᱲ, ᱦᱟᱺᱰᱤ ᱟᱹᱠᱷᱨᱤᱧ ᱦᱚᱲ, ᱵᱩᱞ ᱢᱟᱛᱟᱞ ᱦᱚᱲ, ᱵᱤᱪᱟᱹᱨ ᱫᱚᱨᱵᱟᱨ ᱠᱟᱛᱷᱟ, ᱛᱟᱠ ᱨᱮ ᱪᱟᱥ ᱟᱵᱟᱫ ᱨᱮᱱᱟᱜ ᱠᱟᱛᱷᱟ, ᱠᱟᱡᱽ ᱠᱟᱢ ᱨᱮᱱᱟᱜ ᱞᱟᱹᱠᱛᱤ ᱡᱟᱹᱨᱩᱲ ᱮᱢᱟᱱ ᱮᱢᱟᱱ ᱡᱚᱛᱚᱢ ᱜᱮ ᱜᱟᱭᱟᱱ ᱨᱮ ᱧᱮᱞ ᱧᱟᱢᱚᱜᱼᱟ᱾ ᱟᱵᱚᱱᱟᱜ ᱵᱷᱟᱨᱚᱛ ᱫᱤᱥᱚᱢ ᱫᱚ ᱪᱟᱥ ᱟᱵᱟᱫ ᱪᱮᱛᱟᱱ ᱨᱮ ᱵᱟᱹᱲᱛᱤ ᱠᱟᱭᱛᱮ ᱡᱤᱭᱚᱱ ᱵᱚᱱ ᱠᱷᱟᱢᱟᱣᱟ᱾ ᱱᱚᱣᱟ ᱠᱟᱛᱷᱟ ᱨᱮᱱᱟᱜ ᱥᱟᱹᱵᱩᱛ ᱞᱮᱠᱟ ᱛᱮᱜᱮ ᱥᱟᱹᱫᱷᱩ ᱨᱟᱢᱪᱟᱸᱫᱽ ᱢᱩᱨᱢᱩ ᱫᱚ ᱥᱚᱝᱥᱟᱨ ᱯᱷᱮᱸᱫ ᱜᱟᱭᱟᱱ ᱨᱮ ᱫᱷᱟᱹᱱᱟᱹᱭᱰᱤ ᱟᱛᱳ ᱨᱤᱱᱤᱡ ᱫᱷᱟᱹᱱᱟᱹᱭ ᱢᱟᱹᱡᱷᱤ ᱢᱤᱫ ᱦᱟᱯᱲᱟ ᱪᱟᱥ ᱚᱲᱟᱜ ᱠᱟᱛᱷᱟ ᱥᱟᱵ ᱨᱟᱠᱟᱵ ᱟᱠᱟᱫᱟᱭ᱾ ᱩᱱᱤ ᱤᱲᱤ, ᱮᱨᱣᱟ, ᱦᱳᱲᱳ, ᱛᱩᱲᱤ, ᱛᱤᱞᱢᱤᱧ, ᱜᱩᱸᱡᱤ, ᱯᱷᱩᱴ, ᱠᱚᱸᱦᱰᱟ, ᱨᱟᱹᱥᱩᱲ, ᱯᱮᱸᱭᱟᱡᱽ, ᱟᱹᱠ, ᱜᱟᱹᱫᱷᱟᱹᱨᱤ ᱮᱢᱟᱱ ᱮᱢᱟᱱ ᱠᱚᱭ ᱪᱟᱥ ᱟᱠᱟᱫᱟ᱾ ᱵᱩᱴᱟᱹ ᱠᱟᱛᱷᱟ ᱫᱚ ᱠᱚᱱᱴᱮ ᱢᱤᱫ ᱠᱤᱥᱟᱹᱲ ᱦᱚᱲ ᱟᱨ ᱮᱨᱟᱛᱟᱭ ᱯᱩᱲᱜᱤ ᱛᱟᱹᱠᱤᱱ ᱜᱟᱞᱢᱟᱨᱟᱣ ᱨᱮ ᱠᱚᱱᱴᱮ ᱫᱚ ᱫᱷᱟᱹᱱᱟᱹᱭᱰᱤ ᱤᱛᱟᱹ ᱟᱹᱜᱩᱭ ᱥᱮᱱ ᱞᱮᱱ ᱨᱮ ᱥᱮᱱ ᱠᱟᱛᱮ ᱧᱮᱞ ᱟᱠᱟᱫᱟᱭ ᱟᱨ ᱮ ᱦᱟᱦᱟᱲᱟ ᱟᱠᱟᱱᱟ᱾ ᱯᱩᱲᱜᱤ ᱴᱷᱮᱱ ᱥᱟᱹᱨᱤ ᱠᱟᱛᱷᱟ ᱞᱟᱹᱭ ᱩᱪᱟᱹᱲ ᱟᱠᱟᱫᱟᱭ ᱡᱮ ᱟᱠᱚ ᱠᱷᱚᱱ ᱦᱚᱸ ᱟᱹᱰᱤ ᱥᱮᱬᱟ ᱠᱤᱥᱟᱹᱲ ᱦᱚᱲ ᱢᱮᱱᱟᱜ ᱠᱚᱣᱟ᱾ ᱩᱱᱤᱭᱟᱜ ᱪᱟᱥ ᱨᱮ 7 ᱤᱥᱤ ᱱᱟᱦᱮᱞ ᱟᱹᱪᱩᱨᱚᱜᱼᱟ, ᱢᱩᱨᱟᱹᱭ ᱦᱟᱢᱟᱨ ᱛᱮ 12 ᱵᱤᱜᱷᱟᱹ ᱦᱟᱥᱟ ᱮᱥᱮᱫ ᱟᱠᱟᱫᱟᱭ᱾ ᱦᱟᱴ ᱵᱟᱡᱟᱨ ᱞᱮᱠᱟ ᱫᱩᱨᱩᱢ ᱫᱩᱨᱩᱢ ᱦᱚᱲ ᱠᱚ ᱠᱟᱹᱢᱤᱭᱟ᱾ ᱫᱷᱟᱹᱱᱟᱹᱭ ᱢᱟᱹᱡᱷᱤ ᱚᱲᱟᱜ ᱜᱚᱢᱠᱮ ᱮᱨᱟ ᱦᱚᱸ ᱟᱹᱰᱤ ᱥᱟᱹᱠᱩᱵ ᱦᱚᱲ ᱠᱟᱱᱟᱭ᱾ ᱟᱹᱰᱤ ᱢᱟᱹᱦᱤᱨ ᱥᱤᱵᱤᱞ ᱥᱚᱲᱚᱢ ᱨᱚᱲ ᱛᱟᱭ᱾ ᱯᱮᱲᱟ ᱯᱟᱹᱦᱲᱟᱹ ᱜᱩᱛᱤ ᱫᱟᱹᱥᱤ ᱪᱮᱛᱟᱱ ᱟᱹᱰᱤ ᱫᱟᱭᱟ ᱫᱩᱞᱟᱹᱲ ᱢᱮᱱᱟᱜ ᱛᱟᱭᱟ᱾ ᱥᱟᱹᱨᱤ ᱵᱮᱜᱚᱨ ᱮᱲᱮ ᱠᱟᱛᱷᱟ ᱵᱟᱹᱱᱩᱜ ᱛᱟᱭᱟ᱾ ᱫᱷᱚᱨᱚᱢ ᱨᱮ ᱪᱟᱸᱫᱚ ᱵᱚᱸᱜᱟ ᱢᱟᱱᱟᱣ ᱵᱟᱛᱟᱣ ᱢᱮᱱᱟᱜ ᱛᱟᱠᱚ ᱛᱮᱜᱮ ᱪᱟᱸᱫᱚ ᱦᱚᱸᱭ ᱥᱮᱯᱮᱧ ᱟᱠᱟᱫ ᱠᱚᱣᱟ ᱟᱨ ᱞᱚᱠᱠᱷᱤ ᱦᱚᱸᱭ ᱵᱷᱚᱨ ᱟᱠᱟᱫ ᱠᱚᱣᱟ᱾ ᱩᱱ ᱚᱠᱛᱚ ᱛᱷᱚᱲᱟ ᱫᱤᱱ ᱛᱮᱜᱮ 12,000 ᱴᱟᱠᱟ ᱨᱮᱱᱟᱜ ᱟᱱᱟᱡᱽ ᱟᱹᱠᱷᱨᱤᱧ ᱦᱤᱥᱟᱹᱵ ᱠᱷᱟᱛᱟ ᱦᱚᱸ ᱠᱚᱱᱴᱷᱚ ᱫᱚ ᱫᱷᱟᱹᱱᱟᱹᱭ ᱢᱟᱹᱡᱷᱤ ᱴᱷᱮᱱ ᱠᱷᱚᱱ ᱧᱮᱞ ᱩᱫᱩᱜ ᱟᱠᱟᱫ ᱛᱮ ᱟᱡ ᱦᱚᱸ ᱟᱭᱢᱟ ᱠᱩᱨᱩᱢᱩᱴᱩ ᱨᱮᱱᱟᱜ ᱨᱤᱠᱟᱹ ᱟᱠᱟᱫᱟᱭ᱾ ᱯᱩᱲᱜᱤ ᱦᱚᱸ ᱚᱱᱟ ᱛᱮᱞᱟ ᱮᱢ ᱟᱠᱟᱫᱟᱭ, ᱢᱮᱱ ᱟᱠᱟᱫᱟᱭ ᱡᱮ ᱪᱟᱸᱫᱚ ᱪᱮᱛᱟᱱ ᱨᱮ ᱯᱟᱹᱛᱭᱟᱹᱣ ᱫᱚᱦᱚ ᱞᱮᱠ ᱠᱟᱱᱟ, ᱩᱱᱤ ᱵᱟᱭ ᱡᱟᱹᱲᱤ ᱞᱮᱠᱷᱟᱱ ᱪᱟᱥ ᱫᱚ ᱪᱤᱠᱟᱹᱛᱮᱢ ᱪᱟᱥᱟ? ᱟᱨᱦᱚᱸ ᱧᱮᱞᱚᱜᱼᱟ, ᱠᱚᱱᱴᱷᱚ ᱚᱲᱟᱜ ᱨᱮ ᱯᱩᱲᱜᱤ ᱤᱡ ᱮᱨᱟ ᱛᱟᱭ ᱚᱲᱟᱜ ᱨᱮᱱᱟᱜ ᱡᱩᱨᱟᱹ ᱦᱩᱲᱩ ᱵᱟᱠᱛᱚ ᱞᱟᱹᱜᱤᱫ ᱢᱩᱨᱟᱹᱭ ᱞᱮᱠ ᱠᱟᱱᱟ᱾ ᱚᱱᱟ ᱠᱷᱟᱹᱛᱤᱨ ᱛᱮ ᱠᱟᱹᱲᱢᱤ ᱠᱩᱲᱤ ᱜᱤᱫᱽᱨᱟᱹ ᱡᱤᱨᱟᱹ, ᱦᱤᱨᱟᱹ, ᱥᱟᱹᱢᱤᱭᱟᱹ, ᱞᱟᱹᱠᱤᱭᱟᱹ, ᱩᱱᱠᱩ ᱠᱚ ᱰᱟᱝᱨᱤ ᱜᱚᱲᱟ, ᱵᱤᱛᱤᱞ ᱜᱚᱲᱟ ᱡᱚᱜ ᱯᱷᱟᱨᱪᱟ ᱠᱟᱛᱮ ᱵᱟᱱᱟᱨ ᱨᱟᱪᱟ ᱜᱩᱨᱤᱡ ᱞᱟᱹᱜᱤᱫ ᱮ ᱞᱟᱹᱭ ᱟᱠᱟᱣᱟᱫ ᱠᱚᱣᱟ᱾ ᱪᱚᱭᱛᱟ ᱟᱨ ᱞᱮᱫᱮᱢ ᱜᱩᱛᱤ ᱜᱤᱫᱽᱨᱟᱹ ᱰᱟᱝᱨᱤ, ᱢᱮᱨᱚᱢ, ᱵᱷᱤᱰᱤ ᱚᱠᱛᱚ ᱨᱮ ᱥᱚᱱᱛᱨᱚᱢ ᱛᱮ ᱟᱹᱛᱤᱧ ᱞᱟᱹᱜᱤᱫ ᱮ ᱢᱮᱱ ᱟᱠᱟᱣᱟᱫ ᱠᱤᱱᱟ, ᱡᱟᱛᱮ ᱦᱟᱰᱜᱟᱨ ᱠᱚ ᱟᱞᱚ ᱠᱚ ᱟᱹᱛᱠᱤᱨ ᱫᱟᱲᱮᱭᱟᱠᱚ ᱢᱟ᱾ ᱥᱟᱶᱛᱮ ᱠᱚᱬᱮ ᱫᱚ ᱢᱩᱱᱤᱥ ᱠᱚ ᱪᱮᱫ ᱠᱚ ᱠᱟᱹᱢᱤᱭᱟ, ᱚᱱᱟ ᱵᱟᱠᱷᱨᱟ ᱛᱮ ᱟᱡ ᱦᱩᱰᱤᱧ ᱟᱭᱳ ᱯᱩᱬᱜᱤ ᱴᱷᱮᱱ ᱯᱚᱨᱟᱢᱮᱥ ᱮ ᱦᱟᱛᱟᱣ ᱟᱠᱟᱫᱟ᱾ ᱚᱠᱛᱚ ᱨᱮ ᱪᱮᱫᱠᱟ ᱠᱟᱹᱢᱤ ᱞᱮᱠ ᱠᱟᱱᱟ, ᱚᱱᱟ ᱨᱮᱱᱟᱜ ᱫᱤᱥᱟᱹ ᱛᱮᱜᱮ ᱦᱩᱫᱤᱥ ᱥᱤᱠᱟᱹᱨᱤᱭᱟᱹ ᱥᱮᱨᱮᱧ ᱛᱮ ᱢᱤᱫᱴᱟᱝ ᱟᱹᱰᱤ ᱱᱟᱯᱟᱭ ᱠᱟᱛᱷᱟᱭ ᱥᱚᱫᱚᱨ ᱟᱠᱟᱫᱟ᱾ ᱩᱲᱩᱡ ᱯᱩᱴᱩᱡ ᱠᱟᱹᱢᱤ ᱢᱮ, ᱡᱚᱢ ᱧᱩ ᱨᱮ ᱱᱮᱭᱟᱢ ᱢᱮ, ᱦᱚᱲᱢᱚ ᱨᱮ ᱫᱚᱦᱚ ᱠᱟᱛᱟᱢ ᱫᱟᱲᱮ, ᱦᱟᱭ ᱦᱚᱲᱢᱚ ᱨᱮ ᱫᱚᱦᱚ ᱠᱟᱛᱟᱢ ᱫᱟᱲᱮ᱾ ᱪᱷᱩᱴᱟᱹᱣ ᱠᱟᱛᱮ ᱟᱥᱟᱲ ᱟᱸᱜᱷᱟᱲ ᱪᱟᱣᱞᱮ ᱦᱳᱲᱳ ᱫᱮᱵᱚᱱ ᱡᱚᱜᱟᱲ, ᱛᱚᱵᱮ ᱨᱮᱛᱚ ᱵᱤᱨ ᱠᱤ ᱵᱤᱨᱮᱢ ᱥᱳᱲᱮ, ᱦᱟᱭ, ᱛᱚᱵᱮ ᱨᱮᱛᱚ ᱵᱤᱨ ᱠᱤ ᱵᱤᱨᱮᱢ ᱥᱳᱲᱮ᱾ ᱟᱥᱟᱲ ᱟᱸᱜᱷᱟᱲ ᱪᱟᱥ ᱠᱟᱹᱢᱤ ᱫᱤᱱ ᱥᱟᱶ ᱥᱟᱶᱛᱮ ᱦᱚᱲᱢᱚ ᱡᱤᱣᱤ ᱢᱚᱱᱮ ᱨᱮ ᱨᱟᱹᱥᱠᱟᱹ ᱞᱟᱹᱠᱛᱤ ᱢᱮᱱᱟᱜᱼᱟ᱾ ᱚᱱᱟ ᱛᱮᱜᱮ ᱨᱚᱭᱫᱟ ᱡᱚᱜᱽ ᱢᱟᱹᱡᱷᱤ ᱟᱨ ᱟᱛᱳ ᱠᱩᱲᱤ ᱠᱚᱭᱤᱡ ᱢᱩᱴᱷᱩ ᱫᱟᱢᱮ ᱥᱟᱶᱛᱮ ᱴᱩᱰᱩ ᱠᱚᱲᱟ ᱠᱚ ᱟᱨ ᱵᱮᱥᱨᱟ ᱠᱚ ᱠᱩᱲᱤ ᱠᱚ ᱢᱚᱱᱮ ᱥᱚᱞᱢᱮᱞ ᱛᱮ ᱮᱱᱮᱡ ᱟᱠᱷᱲᱟ ᱨᱮᱠᱚ ᱥᱮᱴᱮᱨ ᱟᱠᱟᱱᱟ᱾ ᱚᱸᱰᱮ ᱨᱚᱭᱫᱟ ᱡᱚᱜᱽ ᱢᱟᱹᱡᱷᱤ ᱥᱚᱱᱛᱚᱨᱚᱱ ᱠᱟᱛᱷᱟ ᱞᱮᱠᱟᱛᱮ ᱴᱩᱰᱩ ᱠᱚᱲᱟ ᱠᱚ ᱵᱟᱠᱷᱨᱟ ᱛᱮ ᱢᱮᱱ ᱟᱠᱟᱫᱟ, ᱢᱟᱹᱭᱟᱹᱭ ᱴᱩᱰᱩ ᱠᱚᱲᱟ ᱠᱚ, ᱵᱮᱥ ᱞᱮᱠᱟ ᱮᱱᱮᱡ ᱥᱚᱞᱚᱝ ᱡᱚᱝ ᱯᱮ, ᱛᱤ ᱛᱮ ᱛᱤᱭᱳᱜᱟᱜ ᱜᱮ ᱛᱤᱭᱳᱜ ᱯᱮ, ᱢᱟᱱᱟᱜ ᱛᱮᱫᱚ ᱟᱞᱚᱯᱮ ᱪᱟᱜᱟᱲᱟ᱾ ᱟᱨ ᱵᱮᱥᱨᱟ ᱠᱩᱲᱤ ᱠᱚ, ᱟᱯᱮ ᱦᱚᱸ ᱪᱚᱞᱚᱱᱟᱜ ᱜᱮ ᱪᱚᱞᱚᱱ ᱯᱮ, ᱵᱟᱝ ᱪᱚᱞᱚᱱᱟᱜ ᱫᱚ ᱟᱞᱚᱯᱮ ᱪᱟᱞᱟᱣᱟ᱾ ᱱᱚᱣᱟ ᱠᱟᱛᱷᱟ ᱛᱮ ᱥᱟᱶᱛᱟ ᱛᱟᱞᱟᱨᱮ ᱮᱱᱮᱡ ᱟᱠᱷᱲᱟ ᱠᱚᱨᱮ ᱨᱩᱥᱤᱠᱟ ᱨᱩᱥᱤᱠᱤᱭᱟᱹ ᱠᱚ ᱱᱟᱯᱟᱭᱟᱜ ᱫᱚ ᱫᱚᱦᱚ ᱡᱚᱜᱟᱣ ᱟᱨ ᱵᱟᱹᱲᱤᱡᱟᱜ ᱫᱚ ᱥᱟᱦᱟ ᱜᱟᱹᱰᱤ ᱜᱤᱰᱤ ᱜᱮ ᱞᱮᱠ ᱠᱟᱱ ᱛᱟᱠᱚᱣᱟ᱾ ᱢᱮᱱᱫᱚ ᱟᱹᱛᱷᱟᱹᱣᱲᱤ ᱨᱟᱹᱥᱠᱟᱹ ᱫᱚ ᱵᱟᱝ ᱵᱩᱜᱤᱭᱟ᱾ ᱤᱱᱟᱹ ᱥᱩᱢᱩᱝ ᱫᱚ ᱵᱟᱝ, ᱜᱟᱭᱟᱱ ᱨᱮ ᱦᱟᱹᱨᱭᱟᱹᱲᱯᱩᱨ ᱜᱚᱫᱟᱢ ᱨᱮᱱᱟᱜ ᱪᱤᱛᱟᱹᱨ ᱦᱚᱸ ᱢᱮᱱᱟᱜᱼᱟ᱾ ᱛᱷᱟᱲᱚ ᱟᱨ ᱠᱟᱹᱨᱩ ᱜᱚᱫᱟᱢ ᱦᱟᱺᱰᱤ ᱧᱩ ᱞᱟᱹᱜᱤᱫ ᱦᱤᱡᱩᱜ ᱠᱟᱱᱟ ᱠᱤᱱ᱾ ᱦᱟᱺᱰᱤ ᱟᱹᱠᱷᱨᱤᱧᱤᱡ ᱯᱟᱹᱭᱦᱟᱹ ᱫᱚ ᱦᱟᱺᱰᱤ ᱪᱟᱞᱟ ᱠᱟᱱᱟ᱾ ᱛᱷᱟᱲᱚ ᱟᱨ ᱠᱟᱹᱨᱩ ᱫᱚ ᱜᱚᱫᱟᱢ ᱥᱮᱫ ᱦᱤᱡᱩᱜ ᱢᱟᱲᱟᱝ ᱨᱮ ᱛᱷᱟᱲᱚ ᱫᱚ ᱯᱷᱩᱞᱮᱛ ᱮᱨᱟ ᱛᱟᱠᱚ ᱴᱷᱮᱱ ᱠᱷᱚᱱ ᱟᱨ ᱠᱟᱹᱨᱩ ᱫᱚ ᱵᱟᱞᱟ ᱛᱮᱫ ᱛᱟᱠᱚ ᱴᱷᱮᱱ ᱠᱷᱚᱱ ᱠᱤᱱ ᱨᱩᱣᱟᱹᱲ ᱠᱟᱱᱟ᱾ ᱟᱹᱠᱤᱱ ᱟᱜ ᱠᱟᱛᱷᱟ ᱞᱮᱠᱟᱛᱮ ᱜᱟᱞᱢᱟᱨᱟᱣ ᱨᱮ ᱵᱟᱲᱟᱭ ᱟᱠᱟᱱᱟ, ᱵᱟᱱᱟ ᱦᱚᱲ ᱵᱷᱟᱜᱮ ᱞᱮᱠᱟ ᱠᱚ ᱯᱮᱲᱟ ᱟᱠᱟᱫ ᱠᱤᱱᱟ᱾ ᱡᱟᱦᱟᱸᱭᱟᱜ ᱚᱲᱟᱜ ᱨᱮ ᱡᱟᱦᱟᱸ ᱞᱮᱠᱟᱱ ᱯᱮᱲᱟ ᱢᱟᱹᱱ ᱮᱢ ᱨᱮᱱᱟᱜ ᱠᱟᱛᱷᱟ, ᱚᱱᱠᱟ ᱜᱮᱠᱚ ᱵᱮᱵᱚᱦᱟᱨ ᱟᱠᱟᱫ ᱠᱤᱱᱟ᱾ ᱦᱤᱡᱩᱜ ᱦᱤᱡᱩᱜ ᱛᱮ ᱵᱤᱞᱚᱢ ᱟᱨ ᱵᱮᱲᱟᱭᱮᱱ ᱛᱮ ᱦᱟᱹᱨᱭᱟᱹᱲᱯᱩᱨ ᱜᱚᱫᱟᱢ ᱨᱮᱠᱤᱱ ᱵᱚᱞᱚ ᱛᱚᱨᱟᱜ ᱠᱟᱱᱟ, ᱥᱟᱶᱛᱮ ᱟᱨᱦᱚᱸ ᱠᱤᱱ ᱡᱩᱴᱤᱡ ᱛᱚᱨᱟ ᱡᱚᱝ ᱠᱟᱱᱟ᱾ ᱛᱷᱟᱲᱚ ᱫᱚ 4 ᱟᱱᱟ ᱟᱨ ᱠᱟᱹᱨᱩ ᱫᱚ 4 ᱯᱩᱭᱥᱟᱹ, ᱵᱟᱱᱟ ᱦᱚᱲ ᱛᱮ 5 ᱟᱱᱟ ᱨᱮᱱᱟᱜ ᱠᱤᱱ ᱧᱩᱭᱮᱫᱟ ᱟᱨ ᱫᱟᱢᱮ ᱚᱱᱠᱟ ᱜᱮᱭ ᱮᱢ ᱟᱠᱟᱣᱟᱫ ᱠᱤᱱᱟ᱾ ᱠᱟᱹᱨᱩ ᱫᱚ ᱵᱮᱥᱤ ᱵᱟᱭ ᱧᱩᱭᱟ, ᱠᱚᱢ ᱜᱮ ᱧᱩᱭᱟ᱾ ᱡᱚᱠᱷᱚᱱ ᱟᱹᱠᱤᱱ ᱠᱤᱱ ᱧᱩᱧᱩ ᱠᱟᱱᱟ, ᱩᱱ ᱚᱠᱛᱚ ᱟᱨ ᱢᱤᱫ ᱱᱚᱨ ᱧᱩ ᱦᱚᱲ ᱡᱩᱨᱟᱹ ᱥᱮᱴᱮᱨ ᱟᱠᱟᱱᱟᱭ᱾ ᱛᱷᱟᱲᱣᱟᱜ ᱠᱟᱛᱷᱟ ᱞᱮᱠᱟᱛᱮ ᱩᱱᱤ ᱫᱚ ᱡᱚᱞᱠᱚᱫ ᱜᱮᱭ ᱧᱮᱞᱚᱜ ᱠᱟᱱᱟ᱾ ᱧᱩ ᱥᱟᱱᱟᱭᱮ ᱠᱟᱱᱟ, ᱢᱮᱱᱠᱷᱟᱱ ᱯᱩᱭᱥᱟᱹ ᱵᱟᱹᱱᱩᱜ ᱛᱟᱭ ᱛᱮᱜᱮ ᱫᱚᱦᱟ ᱵᱚᱦᱟᱜ ᱠᱟᱱᱟᱭ᱾ ᱛᱷᱟᱲᱚ ᱫᱚ ᱟᱡ ᱪᱮᱫᱠᱟᱭ ᱧᱩᱭᱟ, ᱦᱚᱲ ᱠᱚᱦᱚᱸ ᱚᱱᱠᱟ ᱜᱮ ᱧᱩ ᱦᱚᱪᱚ ᱠᱚ ᱞᱟᱹᱜᱤᱫ ᱯᱩᱭᱥᱟᱹ ᱮᱢᱚᱜ ᱫᱚ ᱵᱟᱭ ᱯᱮᱪᱚᱜᱼᱟ᱾ ᱦᱚᱲ ᱧᱩ ᱦᱚᱪᱚ ᱠᱟᱛᱮ ᱥᱟᱹᱵᱽᱵᱟᱹᱥᱤ ᱫᱚ ᱟᱹᱰᱤ ᱜᱮᱭ ᱯᱟᱹᱨᱩᱠᱟ᱾ ᱚᱱᱟᱛᱮ ᱠᱟᱹᱨᱩ ᱫᱚ ᱵᱚᱠᱚᱛ ᱛᱮᱫ ᱥᱟᱶᱛᱮ ᱡᱩᱨᱟᱹ ᱫᱚ ᱥᱟᱸᱜᱟᱛ ᱛᱮᱫ ᱥᱚᱢᱯᱚᱠ ᱛᱮᱭ ᱛᱚᱞ ᱟᱠᱟᱫ ᱠᱤᱱᱟ ᱟᱨ ᱯᱟᱹᱦᱭᱟᱹ ᱫᱚ ᱫᱟᱹᱭ ᱢᱮᱱᱛᱮ ᱞᱟᱹᱭ ᱠᱟᱛᱮ ᱡᱩᱨᱟᱹ ᱥᱟᱸᱜᱟᱛ ᱛᱮᱫ ᱞᱟᱹᱜᱤᱫ 2 ᱟᱱᱟ ᱨᱮᱱᱟᱜ ᱦᱟᱺᱰᱤ ᱠᱤᱨᱤᱧ ᱟᱠᱟᱣᱟᱫᱮᱭᱟ᱾ ᱧᱩ ᱵᱟᱲᱟ ᱠᱟᱛᱮ ᱪᱟᱞᱟᱜ ᱨᱮᱱᱟᱜ ᱠᱚ ᱨᱤᱠᱟᱹ ᱠᱮᱫ ᱛᱮ ᱛᱷᱟᱲᱚ ᱫᱚ ᱪᱟᱞᱟᱣ ᱪᱟᱞᱟᱣ ᱛᱮ ᱵᱷᱤᱸᱫᱟᱹᱲ ᱮᱱᱟᱭ᱾ ᱵᱟᱝᱠᱤᱱ ᱵᱮᱨᱮᱫ ᱫᱟᱲᱮᱭᱟᱫᱮᱭᱟ᱾ ᱟᱫᱚ ᱠᱤᱱ ᱵᱟᱹᱜᱤ ᱦᱚᱴᱚ ᱟᱫᱮᱭᱟ᱾ ᱫᱚᱢᱮᱭ ᱩᱫᱩᱨ ᱡᱚᱝ ᱠᱟᱱᱟ᱾ ᱚᱱᱠᱟᱱ ᱡᱚᱠᱷᱟ ᱵᱟᱨᱭᱟ ᱠᱩᱢᱵᱽᱲᱩ ᱦᱮᱡ ᱠᱟᱛᱮ ᱛᱷᱟᱲᱣᱟᱜ ᱥᱟᱱᱟᱢᱟᱜ ᱠᱤᱱ ᱟᱹᱛᱠᱤᱨ ᱠᱮᱫ ᱛᱟᱭᱟ᱾ ᱱᱚᱣᱟ ᱨᱮᱱᱟᱜ ᱥᱟᱨ ᱠᱟᱛᱷᱟ ᱤᱫᱤ ᱠᱟᱛᱮ ᱦᱩᱫᱤᱥ ᱥᱤᱠᱟᱹᱨᱤᱭᱟᱹ ᱥᱮᱨᱮᱧ ᱨᱟᱦᱟᱛᱮ ᱞᱟᱹᱭ ᱟᱠᱟᱫᱟᱭ, ᱜᱚᱫᱟᱢ ᱦᱟᱺᱰᱤ ᱥᱚᱞᱚᱝ ᱠᱟᱛᱮ, ᱛᱚᱞᱚᱝ ᱫᱟᱫᱟ ᱦᱤᱞᱟᱹᱣ ᱟᱛᱮ, ᱦᱚᱨ ᱦᱚᱨ ᱛᱮ ᱟᱫᱚ ᱴᱚᱞᱚᱝ ᱢᱚᱞᱚᱝ, ᱦᱟᱭ ᱦᱚᱨ ᱦᱚᱨ ᱛᱮ ᱟᱫᱚ ᱴᱚᱞᱚᱝ ᱢᱚᱞᱚᱝ᱾ ᱱᱮᱥᱟ ᱴᱮᱱᱮᱢ ᱥᱟᱲᱟᱝ ᱦᱚᱪᱚ, ᱠᱟᱹᱣᱰᱤ ᱡᱚᱛᱚᱢ ᱥᱤᱵᱚᱲ ᱦᱚᱪᱚ, ᱡᱤᱣᱤ ᱨᱮᱢ ᱫᱚᱦᱚᱣᱟᱱᱟ ᱠᱚᱞᱚᱝ, ᱦᱟᱭ ᱡᱤᱣᱤ ᱨᱮᱢ ᱫᱚᱦᱚᱣᱟᱱᱟ ᱠᱚᱞᱚᱝ᱾ ᱨᱟᱡᱽ ᱵᱟᱠᱷᱩᱞ, ᱫᱚᱨᱵᱟᱨ ᱢᱮᱞᱟ, ᱵᱤᱪᱟᱹᱨ ᱚᱲᱟᱜ, ᱠᱟᱛᱷᱟ ᱵᱟᱛᱨᱟ᱾ ᱱᱚᱣᱟ ᱩᱫᱩᱜ ᱨᱮᱫᱚ ᱞᱩᱪᱷᱢᱩᱱ, ᱪᱟᱢᱯᱟᱱᱟᱜᱟᱨ ᱨᱤᱱᱤᱡ ᱠᱟᱡᱤ ᱥᱮ ᱦᱟᱹᱠᱤᱢ ᱥᱟᱦᱮᱵᱽ, ᱩᱠᱤᱞ ᱥᱟᱦᱮᱵᱽ, ᱫᱟᱨᱣᱟᱱ, ᱥᱤᱯᱟᱹᱦᱤ, ᱫᱩᱣᱟᱹᱨᱤ, ᱪᱟᱴᱩ, ᱵᱷᱟᱴᱩ, ᱦᱚᱸᱫᱽᱲᱚᱝ, ᱵᱷᱚᱲᱮ, ᱴᱮᱱᱴᱮ ᱮᱢᱟᱱ ᱠᱚ ᱡᱟᱣᱨᱟ ᱟᱠᱟᱱᱟ᱾ ᱵᱚᱞᱚᱫ ᱵᱮᱯᱟᱨᱤ ᱰᱟᱝᱨᱤ ᱟᱫ ᱥᱮ ᱟᱹᱛᱠᱤᱨ ᱵᱟᱠᱷᱨᱟᱛᱮ ᱴᱮᱱᱴᱮᱭᱟᱜ ᱥᱚᱴᱷᱤᱠ ᱠᱟᱛᱷᱟ ᱞᱟᱹᱭ ᱟᱨ ᱥᱟᱹᱠᱷᱤ ᱠᱤᱱᱟᱜ ᱴᱷᱤᱠ ᱢᱚᱛᱚ ᱡᱚᱵᱟᱵ ᱵᱟᱝ ᱦᱚᱛᱮᱛᱮ ᱪᱟᱴᱩ ᱵᱷᱟᱴᱩ ᱜᱮ ᱮᱲᱮ ᱠᱟᱛᱷᱟ ᱞᱟᱹᱭᱛᱮ ᱠᱷᱟᱹᱛᱤᱨ 6 ᱪᱟᱸᱫᱚ ᱠᱚ ᱡᱮᱦᱮᱞ ᱟᱠᱟᱫ ᱠᱤᱱᱟ᱾ ᱴᱮᱱᱴᱮ ᱫᱚᱠᱚ ᱠᱷᱟᱞᱟᱥ ᱠᱮᱫᱮᱭᱟ᱾ ᱱᱚᱣᱟᱛᱮ ᱥᱟᱹᱵᱩᱫᱚᱜ ᱠᱟᱱᱟ, ᱥᱟᱹᱠᱷᱤ ᱡᱩᱫᱤ ᱴᱷᱤᱠ ᱵᱟᱝ ᱠᱚ ᱛᱟᱦᱮᱱᱟ, ᱛᱟᱦᱞᱮ ᱵᱤᱪᱟᱹᱨ ᱫᱚᱨᱵᱟᱨ ᱨᱮᱫᱚ ᱪᱮᱫ ᱦᱚᱸ ᱵᱟᱝ ᱜᱟᱱᱚᱜᱼᱟ᱾ ᱮᱲᱮ ᱠᱟᱛᱷᱟ ᱨᱮᱱᱟᱜ ᱥᱚᱭᱫᱚᱢ ᱡᱤᱛᱠᱟᱹᱨ ᱦᱩᱭ ᱫᱟᱲᱮᱭᱟᱜ ᱨᱮᱦᱚᱸ, ᱥᱟᱹᱨᱤ ᱫᱚ ᱢᱤᱫ ᱫᱤᱱ ᱵᱟᱝ ᱢᱤᱫ ᱫᱤᱱ ᱥᱟᱹᱨᱤᱭᱟᱜ ᱜᱮ ᱡᱚᱭ ᱡᱤᱛᱠᱟᱹᱨ ᱦᱩᱭᱩᱜᱼᱟ᱾ ᱛᱚᱵᱮ ᱛᱷᱚᱲᱟ ᱟᱹᱭᱤᱱ ᱠᱟᱹᱱᱩᱱ ᱫᱚ ᱞᱮᱠ ᱡᱟᱹᱱᱤ ᱵᱟᱲᱟᱭ ᱫᱚ ᱟᱹᱰᱤ ᱛᱮᱫ ᱜᱮ ᱡᱟᱹᱨᱩᱲᱟ᱾ ᱪᱟᱢᱯᱟᱱᱟᱜᱟᱨ ᱠᱤᱥᱠᱩ ᱨᱟᱯᱟᱡᱽ ᱟᱨ ᱟᱡᱚᱫᱤᱭᱟᱹ ᱜᱟᱲ ᱢᱟᱱᱰᱤ ᱠᱤᱥᱟᱹᱲ ᱛᱟᱹᱠᱤᱱᱟᱜ ᱡᱩᱫᱽᱫᱷᱚ ᱞᱟᱹᱲᱦᱟᱹᱭ᱾ ᱜᱟᱭᱟᱱ ᱨᱮ ᱵᱟᱨᱭᱟ ᱯᱟᱦᱴᱟ ᱢᱮᱱᱫᱚ ᱢᱤᱫ ᱥᱮᱫ ᱪᱟᱢᱯᱟᱱᱟᱜᱟᱨ ᱠᱤᱥᱠᱩ ᱨᱟᱯᱟᱡᱽ ᱯᱨᱤᱛᱷᱤᱨᱟᱡᱽ ᱟᱨ ᱢᱤᱫ ᱥᱮᱫ ᱫᱚ ᱟᱡᱚᱫᱤᱭᱟᱹ ᱜᱟᱲ ᱢᱟᱱᱰᱤ ᱠᱤᱥᱟᱹᱲ ᱢᱮᱝᱨᱟᱭ ᱢᱟᱱᱰᱤ᱾ ᱟᱯᱟᱱ ᱟᱹᱯᱤᱱ ᱢᱚᱱᱮ ᱨᱮᱱᱟᱜ ᱟᱸᱥ ᱯᱩᱨᱟᱹᱣ ᱞᱟᱹᱜᱤᱫ ᱡᱟ ᱡᱟ ᱞᱟᱹᱠᱛᱤ ᱥᱮ ᱫᱚᱨᱠᱟᱨ, ᱚᱱᱠᱟ ᱜᱮ ᱦᱩᱫᱤᱥ ᱠᱟᱛᱮ ᱡᱮᱡᱟᱨ ᱠᱟᱹᱢᱤ ᱥᱮ ᱨᱤᱠᱟᱹ ᱡᱚᱣᱟ ᱞᱟᱹᱜᱤᱫ ᱠᱤᱱ ᱠᱩᱨᱩᱢᱩᱴᱩ ᱟᱠᱟᱫᱟ᱾ ᱯᱨᱤᱛᱷᱤᱨᱟᱡᱽ ᱟᱨ ᱯᱨᱚᱡᱟᱯᱚᱛᱤ ᱨᱟᱱᱤ ᱢᱟ ᱮᱨᱟ ᱛᱟᱭ ᱥᱟᱶᱛᱮ ᱢᱤᱫᱴᱟᱝ ᱥᱮᱛᱟ ᱦᱚᱯᱚᱱ, ᱨᱟᱡᱽ ᱦᱚᱯᱚᱱ ᱫᱩᱵᱨᱟᱹᱡᱽ ᱟᱠᱚ ᱢᱚᱛᱚ ᱠᱚ ᱜᱟᱞᱢᱟᱨᱟᱣ ᱠᱟᱱᱟ᱾ ᱨᱟᱱᱤ ᱟᱨ ᱦᱚᱯᱚᱱ ᱛᱮᱫ ᱫᱩᱵᱨᱟᱹᱡᱽ ᱚᱠᱟ ᱠᱟᱛᱷᱟ ᱯᱨᱤᱛᱷᱤᱨᱟᱡᱽ ᱠᱤᱱ ᱞᱟᱹᱭ ᱩᱪᱟᱹᱲ ᱟᱠᱟᱣᱟᱫᱮᱭᱟ, ᱚᱱᱟ ᱠᱚ ᱥᱤᱜᱤᱞ ᱨᱮᱱᱟᱜ ᱵᱮᱵᱚᱥᱛᱷᱟ ᱦᱚᱸ ᱠᱚᱨᱟᱣᱟᱭ ᱞᱟᱹᱭ ᱨᱩᱣᱟᱹᱲ ᱟᱠᱟᱫᱟᱭ᱾ ᱢᱮᱱᱫᱚ ᱟᱜᱼᱥᱟᱨ ᱠᱟᱛᱷᱟ, ᱥᱮᱛᱟ ᱡᱚᱲᱟᱭ ᱠᱟᱛᱷᱟ, ᱯᱩᱛᱷᱤ ᱠᱤᱨᱤᱧ ᱠᱟᱛᱷᱟ, ᱮᱢᱟᱱ ᱮᱢᱟᱱ ᱠᱚᱨᱮᱱᱟᱜ ᱞᱟᱹᱠᱛᱤ ᱫᱚ ᱢᱮᱱᱟᱜᱼᱟ ᱟᱨ ᱚᱱᱟ ᱠᱚ ᱯᱩᱨᱚᱱ ᱦᱚᱸ ᱦᱩᱭᱩᱜᱼᱟ᱾ ᱢᱮᱱᱠᱷᱟᱱ ᱯᱨᱤᱛᱷᱤᱨᱟᱡᱟᱜ ᱠᱟᱛᱷᱟ ᱛᱮ ᱨᱟᱱᱤ ᱫᱚ ᱢᱚᱱᱛᱨᱤ ᱠᱚᱣᱟᱜ ᱥᱚᱞᱟ ᱯᱚᱨᱟᱢᱚᱨᱥ ᱛᱮ ᱫᱤᱥᱚᱢ ᱨᱮ ᱚᱠᱟ ᱚᱠᱟ ᱡᱟᱭᱜᱟ ᱵᱷᱟᱜᱮᱭᱟ, ᱚᱸᱰᱮᱱ ᱦᱚᱲ ᱠᱚᱣᱟᱜ ᱞᱮᱝᱲᱚᱡ ᱚᱵᱚᱥᱛᱟ ᱨᱮᱱᱟᱜ ᱥᱩᱡᱳᱜᱽ ᱛᱮ ᱚᱱᱟ ᱠᱚ ᱟᱹᱢᱨᱟᱹᱣ ᱨᱮᱱᱟᱜ ᱨᱟᱹᱥᱠᱟᱹ ᱫᱚ ᱵᱟᱭ ᱦᱮᱸ ᱥᱟᱹᱨᱤ ᱟᱠᱟᱣᱟᱫᱟ᱾ ᱚᱱᱠᱟᱱ ᱨᱟᱹᱥᱠᱟᱹ ᱫᱚ ᱠᱩᱥᱤ ᱨᱮᱱᱟᱜ ᱫᱚ ᱪᱮᱫ ᱦᱚᱸ ᱵᱟᱹᱱᱩᱜᱼᱟ᱾ ᱚᱱᱟ ᱠᱚᱢᱟ ᱴᱷᱮᱴᱟ ᱦᱚᱲᱟᱜ ᱠᱟᱹᱢᱤ ᱠᱟᱱᱟ ᱢᱮᱱᱛᱮ ᱨᱟᱱᱤ ᱨᱟᱡᱟᱭ ᱢᱮᱱ ᱨᱩᱣᱟᱹᱲ ᱠᱟᱣᱫᱮᱭᱟ᱾ ᱟᱨ ᱱᱚᱣᱟᱛᱮ ᱱᱤᱨᱞᱟᱹ ᱠᱩᱲᱤ ᱦᱚᱯᱚᱱᱟᱜ ᱵᱟᱥᱛᱚᱵ ᱪᱤᱛᱟᱹᱨ ᱜᱮ ᱨᱮᱱᱟᱜ ᱠᱟᱛᱷᱟ ᱜᱮᱭ ᱥᱟᱵ ᱨᱟᱠᱟᱵ ᱟᱠᱟᱫᱟ᱾ ᱤᱠᱷᱟᱹᱱ ᱨᱟᱡᱟ ᱫᱚ ᱜᱚᱴᱟ ᱟᱠᱟᱫᱟᱭ ᱢᱚᱱᱮ ᱨᱮᱱᱟᱜ ᱥᱟᱫ ᱟᱸᱥ ᱢᱮᱴᱟᱣ ᱨᱮᱱᱟᱜ ᱨᱤᱠᱟᱹ ᱫᱚ ᱟᱭᱢᱟ ᱞᱮᱠᱟᱱᱟᱜ ᱡᱩᱠᱛᱤ ᱩᱫᱩᱜ ᱠᱟᱛᱮ ᱚᱱᱟ ᱵᱟᱠᱷᱨᱟ ᱢᱟᱲᱟᱝᱚᱜ ᱞᱟᱹᱜᱤᱫ ᱜᱮ ᱨᱩᱠᱴᱩᱠᱟᱹᱣ ᱟᱠᱟᱱᱟᱭ᱾ ᱚᱱᱟ ᱨᱮᱱᱟᱜ ᱚᱨᱥᱚᱝ ᱞᱮᱠᱟᱛᱮ ᱜᱟᱱᱰᱳ ᱠᱷᱚᱵᱚᱨ ᱟᱹᱜᱩ ᱛᱚᱞᱟᱥᱤᱡ ᱢᱟᱫᱽᱫᱷᱚᱢ ᱛᱮ ᱟᱡᱚᱫᱤᱭᱟᱹ ᱢᱮᱜᱽᱨᱟᱭ ᱢᱟᱱᱰᱤ ᱠᱤᱥᱟᱹᱲ ᱫᱤᱥᱚᱢ ᱞᱩᱴ ᱨᱮᱱᱟᱜ ᱢᱚᱱᱥᱩᱵᱟᱹ ᱦᱟᱛᱟᱣ ᱠᱟᱛᱮ ᱡᱩᱫᱽᱫᱷᱚ ᱨᱮᱱᱟᱜ ᱦᱚᱨ ᱜᱮᱭ ᱥᱟᱵ ᱟᱠᱟᱫᱟ᱾ ᱱᱚᱣᱟ ᱛᱮᱫᱚ ᱩᱱᱠᱩ ᱢᱟᱱᱰᱤ ᱠᱤᱥᱟᱹᱲ ᱥᱚᱦᱚᱡ ᱛᱮ ᱥᱮ ᱢᱟᱝᱱᱟ ᱛᱮᱫᱚ ᱵᱟᱝ ᱠᱚ ᱟᱲᱟᱜᱟ᱾ ᱨᱟᱱᱤ ᱱᱚᱣᱟ ᱦᱚᱸ ᱨᱟᱯᱟᱡᱟᱭ ᱥᱚᱱᱛᱚᱨ ᱟᱠᱟᱫᱮᱭᱟ᱾ ᱚᱱᱟ ᱞᱟᱹᱲᱦᱟᱹᱭ ᱨᱮ ᱛᱤᱱᱟᱹᱜ ᱫᱷᱚᱱ ᱫᱚᱞᱚᱛ ᱵᱮᱨᱵᱟᱫᱚᱜᱼᱟ, ᱛᱤᱱᱟᱹᱜ ᱦᱚᱲᱟᱜ ᱡᱤᱣᱤ ᱱᱟᱥᱟᱜᱼᱟ, ᱛᱤᱱᱟᱹᱜ ᱦᱚᱲᱟᱜ ᱮᱨᱟ ᱩᱨᱩ ᱠᱚ ᱦᱟᱸᱰᱮ ᱦᱟᱞᱮ ᱰᱟᱞᱮᱜᱼᱟ, ᱮᱸᱜᱟ ᱟᱯᱟ ᱟᱨ ᱵᱷᱟᱹᱭ ᱵᱷᱟᱜᱟᱨ ᱠᱚ ᱨᱟᱜᱟ, ᱩᱱᱠᱩ ᱨᱚᱫᱚᱱ ᱦᱚᱪᱚ ᱠᱟᱛᱮ ᱡᱤᱣᱤ ᱪᱤᱠᱟᱹᱛᱮ ᱥᱩᱠᱚᱜᱼᱟ? ᱢᱮᱱᱠᱷᱟᱱ ᱯᱨᱤᱛᱷᱤᱨᱟᱡᱽ ᱞᱟᱞᱚᱪ ᱞᱚᱵᱷᱟᱴᱤᱭᱟᱹ ᱢᱚᱱᱮ ᱵᱟᱭ ᱛᱷᱤᱨ ᱟᱠᱟᱫ ᱛᱟᱭᱟ᱾ ᱟᱡ ᱫᱚ ᱢᱚᱱᱮ ᱟᱥᱮ ᱡᱚᱣᱟᱣᱟ ᱟᱨ ᱵᱟᱝᱠᱷᱟᱱ ᱦᱚᱲᱢᱚ ᱡᱤᱣᱤ ᱠᱷᱚᱣᱟᱣᱟᱭ᱾ ᱱᱚᱣᱟ ᱜᱮ ᱨᱤᱠᱟᱹ ᱟᱠᱟᱫᱟᱭ᱾ ᱱᱚᱣᱟ ᱨᱮᱱᱟᱜ ᱚᱨᱡᱚ ᱥᱮ ᱯᱷᱚᱞ ᱫᱚ ᱠᱤᱥᱠᱩᱨᱟᱡᱽ ᱟᱨ ᱢᱟᱱᱰᱤ ᱠᱤᱥᱟᱹᱲ ᱛᱟᱞᱟᱨᱮ ᱡᱩᱫᱽᱫᱷᱚ ᱨᱮᱱᱟᱜ ᱵᱚᱛᱚᱨᱟᱱ ᱪᱤᱛᱟᱹᱨ ᱡᱷᱟᱞᱠᱟᱣ ᱟᱠᱟᱱᱟ᱾ ᱡᱩᱫᱽᱫᱷᱚ ᱨᱮᱱᱟᱜ ᱨᱩ ᱥᱟᱰᱮ ᱟᱸᱡᱚᱢ ᱟᱠᱟᱱᱟ᱾ ᱵᱟᱱᱟᱨ ᱯᱟᱦᱴᱟ ᱠᱷᱩᱵ ᱥᱮ ᱫᱚᱢᱮ ᱫᱷᱩᱢᱫᱷᱟᱢ ᱛᱩᱯᱩᱢ ᱛᱟᱯᱟᱢ ᱜᱚᱯᱚᱡ ᱮᱢᱟᱱ ᱦᱩᱭ ᱟᱠᱟᱱᱟ᱾ ᱢᱮᱜᱷᱨᱟᱭ ᱢᱟᱱᱰᱤ ᱠᱤᱥᱟᱹᱲ ᱨᱮᱱ ᱯᱷᱟᱹᱫ ᱫᱚ ᱠᱤᱥᱠᱩ ᱨᱟᱡᱽ ᱨᱮᱱ ᱡᱚᱝᱜᱤ ᱡᱚᱫᱷᱟ ᱠᱚ ᱵᱷᱤᱸᱫᱟᱹᱲ ᱠᱮᱫᱮᱭᱟ᱾ ᱥᱚᱨᱮᱱ ᱥᱤᱯᱟᱹᱦᱤ ᱠᱚ ᱵᱚᱛᱚᱨ ᱛᱮ ᱧᱤᱨ ᱮᱱᱟ ᱠᱚ᱾ ᱢᱟᱱᱰᱤ ᱠᱤᱥᱟᱹᱲ ᱨᱮᱱ ᱯᱷᱟᱹᱫ ᱠᱚ ᱛᱟᱭᱚᱢ ᱥᱮᱫ ᱠᱷᱚᱱ ᱥᱚᱨᱮᱱ ᱥᱤᱯᱟᱹᱦᱤ ᱠᱚ ᱞᱟᱜᱟ ᱤᱫᱤ ᱠᱮᱫ ᱠᱚᱣᱟ᱾ ᱢᱟᱱᱰᱤ ᱠᱤᱥᱟᱹᱲ ᱟᱹᱰᱤ ᱥᱚᱱᱛᱚᱨᱚᱱ, ᱵᱚᱸᱜᱟ ᱵᱩᱨᱩ, ᱫᱷᱚᱨᱚᱢ ᱠᱚᱨᱚᱢ ᱪᱮᱛᱟᱱ ᱯᱟᱹᱛᱭᱟᱹᱣ ᱟᱨ ᱢᱟᱱᱟᱣ ᱵᱟᱛᱟᱣ ᱥᱟᱶᱛᱮ ᱟᱹᱰᱤ ᱦᱩᱸᱥᱤᱭᱟᱹᱨᱤ ᱟᱨ ᱪᱟᱞᱟᱠᱤ ᱛᱮ ᱞᱟᱹᱲᱦᱟᱹᱭ ᱠᱟᱛᱮ ᱦᱟᱸᱰᱮ ᱱᱟᱰᱮ ᱚᱛᱚᱨ ᱚᱸᱵᱟᱜ ᱛᱟᱦᱮᱸ ᱠᱟᱛᱮ ᱛᱟᱠ ᱡᱟᱹᱱᱤ ᱦᱮᱦᱮᱞᱩᱜ ᱵᱟᱝ ᱛᱟᱦᱮᱸ ᱟᱨ ᱛᱤᱱ ᱜᱷᱟᱹᱲᱤ ᱟᱹᱣᱨᱤ ᱡᱤᱛᱠᱟᱹᱨᱚᱜ ᱩᱱ ᱜᱷᱟᱹᱲᱤ ᱠᱮᱴᱮᱡ ᱛᱟᱦᱮᱱ ᱜᱮ ᱵᱟᱦᱟᱫᱩᱨᱤ ᱫᱚ ᱠᱟᱱᱟ᱾ ᱚᱱᱟᱛᱮ ᱢᱟᱱᱰᱤ ᱠᱤᱥᱠᱩ ᱠᱚᱣᱟᱜ ᱞᱟᱹᱲᱦᱟᱹᱭ ᱨᱮ ᱢᱮᱜᱷᱨᱟᱭ ᱢᱟᱱᱰᱤ ᱟᱡᱟᱜ ᱫᱤᱥᱚᱢ, ᱫᱷᱚᱱ ᱫᱚᱞᱚᱛ, ᱦᱚᱲ ᱡᱚᱲᱟ, ᱥᱩᱠ ᱫᱩᱠ ᱡᱚᱛᱚᱢ ᱞᱮᱠᱟᱱᱟᱜ ᱠᱟᱛᱷᱟ ᱨᱮᱱᱟᱜ ᱵᱩᱡᱷᱟᱹᱣ ᱫᱟᱲᱮ ᱛᱟᱦᱮᱸ ᱠᱟᱱ ᱛᱟᱭ ᱛᱮᱜᱮ ᱡᱤᱛᱠᱟᱹᱨ ᱮᱱᱟᱭ᱾ ᱢᱟᱹᱱ ᱥᱚᱱᱢᱟᱱ, ᱦᱚᱲᱟᱜ ᱡᱤᱣᱤ ᱡᱚᱛᱚᱢᱟᱜ ᱜᱮ ᱨᱩᱠᱷᱤᱭᱟᱹ ᱠᱮᱫᱟᱭ᱾ ᱢᱩᱪᱟᱹᱫ ᱨᱮ ᱢᱮᱱ ᱜᱟᱱᱚᱜᱼᱟ ᱡᱮ ᱚᱫᱷᱚᱨᱚᱢᱟᱜ ᱦᱟᱹᱨ ᱟᱨ ᱫᱷᱚᱨᱚᱢᱟᱜ ᱡᱤᱛᱠᱟᱹᱨ ᱦᱩᱭ ᱟᱠᱟᱱᱟ᱾ ᱱᱚᱣᱟ ᱥᱟᱸᱫᱮᱥ ᱜᱮ ᱜᱟᱭᱟᱱ ᱵᱟᱰᱚᱦᱤ ᱥᱟᱹᱫᱷᱩ ᱨᱟᱢᱪᱟᱸᱫᱽ ᱢᱩᱨᱢᱩ ᱫᱚ ᱥᱚᱝᱥᱟᱨ ᱯᱷᱮᱸᱫᱽ ᱜᱟᱭᱟᱱ ᱛᱟᱞᱟᱛᱮ ᱫᱮᱥ ᱫᱤᱥᱚᱢ, ᱥᱚᱢᱟᱡᱽ, ᱥᱟᱶᱛᱟ, ᱢᱟᱹᱱᱢᱤ ᱴᱷᱮᱱ ᱥᱟᱹᱨᱤᱭᱟᱜ ᱵᱟᱥᱛᱚᱵ ᱠᱟᱛᱷᱟ ᱥᱮ ᱪᱤᱛᱟᱹᱨ ᱮ ᱥᱟᱵ ᱨᱟᱠᱟᱵ ᱟᱠᱟᱫᱟ᱾ ᱥᱟᱹᱫᱷᱩ ᱨᱟᱢᱪᱟᱸᱫᱽ ᱢᱩᱨᱢᱩᱣᱟᱜ ᱥᱚᱝᱥᱟᱨ ᱯᱷᱮᱸᱫᱽ ᱜᱟᱭᱟᱱ ᱢᱤᱫ ᱥᱚᱜ ᱥᱮᱴᱮᱡ, ᱱᱚᱣᱟ ᱥᱟᱛᱟᱢ ᱵᱟᱵᱚᱫ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱥᱚᱪᱤᱱ ᱢᱟᱱᱰᱤ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱢᱚᱱᱳᱦᱚᱨ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱴᱷᱟᱠᱩᱨᱢᱩᱱᱤ ᱢᱩᱨᱢᱩ ᱟᱨ ᱪᱩᱲᱟᱹᱢᱩᱱᱤ ᱴᱩᱰᱩ᱾ ᱚᱛ ᱢᱟᱹᱰᱤ ᱜᱤᱨᱤ ᱰᱤᱜᱤᱨ ᱟᱞᱮ ᱥᱤᱨᱤ ᱵᱟᱨᱟᱝ ᱵᱟᱨᱟᱝ᱾ ᱚᱛ ᱢᱟᱹᱰᱤ ᱜᱤᱨᱤ ᱰᱤᱜᱤᱨ ᱟᱞᱮ ᱥᱤᱨᱤ ᱵᱟᱨᱟᱝ ᱵᱟᱨᱟᱝ᱾ ᱚᱠᱚᱭ ᱢᱮ ᱫᱚᱭ ᱨᱟᱠᱟᱵ ᱟᱠᱟᱱ ᱚᱛ ᱢᱟᱹᱰᱤ ᱜᱤᱨᱤ ᱰᱤᱜᱤᱨ ᱟᱞᱮ ᱥᱤᱨᱤ ᱵᱟᱨᱟᱝ ᱵᱟᱨᱟᱝ ᱵᱟᱵᱟ᱾ ᱚᱠᱚᱭ ᱢᱮ ᱫᱚᱭ ᱨᱟᱠᱟᱵ ᱟᱠᱟᱱ ᱚᱛ ᱢᱟᱹᱰᱤ ᱜᱤᱨᱤ ᱰᱤᱜᱤᱨ ᱟᱞᱮ ᱥᱤᱨᱤ ᱵᱟᱨᱟᱝ ᱵᱟᱨᱟᱝ᱾ ᱢᱚᱱᱳᱦᱚᱨ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱴᱷᱟᱠᱩᱨᱢᱩᱱᱤ ᱢᱩᱨᱢᱩ ᱟᱨ ᱪᱩᱲᱟᱢᱩᱱᱤ ᱴᱩᱰᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾